ᱟᱯᱮ ᱱᱟᱜ ᱥᱤᱫᱩ ᱠᱟᱹᱱᱦᱩ ᱵᱚᱝᱥᱚᱫᱷᱚᱨ ᱢᱟᱱᱮ ᱛᱤᱱᱟᱹᱜ ᱤᱭᱟᱹ ᱨᱮᱱ ᱠᱟᱱᱟ ᱯᱮ? ᱛᱤᱱᱟᱹᱜ ᱯᱤᱲᱦᱤ ᱨᱮᱱ ᱠᱟᱱᱟ ᱯᱮ ᱟᱯᱮ ᱫᱚ ᱱᱟᱜ? ᱟᱞᱮ ᱫᱚ ᱥᱤᱫᱩ ᱠᱷᱚᱱ ᱤᱧ ᱫᱚ ᱛᱩᱨᱩᱭ ᱯᱤᱲᱦᱤ ᱨᱮᱱ ᱠᱟᱱᱟ᱾ ᱟᱪᱪᱷᱟ, ᱚᱱᱟ ᱥᱟᱹᱜᱟᱹᱭ ᱛᱮᱫᱚ ᱪᱮᱫ ᱞᱮᱠᱟ ᱠᱚ ᱦᱩᱭᱩᱜ ᱛᱟᱯᱮᱭᱟ, ᱤᱱᱠᱟᱹ ᱱᱚᱣᱟ ᱵᱟᱲᱟᱭ ᱦᱮᱱᱟᱜᱼᱟ? ᱥᱟᱹᱜᱟᱹᱭ ᱫᱚ ᱪᱮᱫ, ᱤᱧ ᱫᱚ ᱡᱟᱭ ᱫᱟᱫᱟ ᱠᱤᱱ ᱯᱟᱲᱟᱜᱼᱟ᱾ ᱟᱪᱪᱷᱟ᱾ ᱩᱱᱠᱩ ᱫᱚ ᱯᱩᱱ ᱵᱚᱭᱦᱟ ᱠᱚ ᱛᱟᱦᱮᱸ ᱠᱟᱱᱟ, ᱥᱤᱫᱩ ᱢᱩᱨᱢᱩ, ᱠᱟᱹᱱᱦᱩ ᱢᱩᱨᱢᱩ, ᱪᱟᱸᱫᱽ ᱢᱩᱨᱢᱩ, ᱵᱷᱟᱭᱨᱚ ᱢᱩᱨᱢᱩ, ᱦᱮᱸ᱾ ᱟᱨ ᱵᱟᱨᱭᱟ ᱵᱚᱭᱦᱟ ᱠᱩᱲᱤ, ᱯᱷᱩᱞᱳ ᱢᱩᱨᱢᱩ ᱟᱨ ᱡᱷᱟᱱᱚ ᱢᱩᱨᱢᱩ᱾ ᱦᱮᱸ᱾ ᱡᱟᱦᱟᱸ ᱵᱚᱭᱦᱟ ᱠᱩᱲᱤ ᱯᱷᱩᱞᱳ ᱡᱷᱟᱱᱚ ᱢᱮᱱᱮᱫ ᱠᱟᱱ, ᱩᱱᱠᱤᱱ ᱫᱚ ᱡᱩᱲᱣᱟ ᱠᱤᱱ ᱛᱟᱦᱮᱸ ᱠᱟᱱᱟ᱾ ᱦᱮᱸ, ᱦᱮᱸ᱾ ᱯᱩᱱ ᱵᱚᱭᱦᱟ ᱨᱮ ᱥᱤᱫᱩ ᱞᱟᱹᱴᱩ ᱵᱚᱭᱦᱟ ᱛᱟᱦᱮᱸ ᱠᱟᱱᱟ, ᱛᱚ ᱥᱤᱫᱩ ᱜᱮ ᱵᱟᱯᱞᱟ ᱞᱮᱱᱟ᱾ ᱦᱳᱭ᱾ ᱟᱨ ᱱᱟᱯᱟᱭ ᱜᱮ? ᱦᱮᱸ, ᱱᱟᱯᱟᱭ, ᱱᱟᱯᱟᱭ᱾ ᱛᱤᱥ ᱥᱮᱴᱮᱨ? ᱥᱮᱴᱮᱨ ᱦᱩᱭ ᱠᱟᱱᱟ ᱦᱚᱞᱟ ᱨᱮ᱾ ᱦᱮᱸ, ᱯᱷᱳᱱ, ᱯᱷᱳᱱ ᱢᱮ᱾ ᱦᱮᱸ, ᱵᱚᱞᱤ᱾ ᱟᱫᱚᱧ ᱢᱮᱱᱫᱟ, ᱵᱮᱥᱛᱚ ᱜᱮᱭᱟ, ᱟᱫᱚ ᱟᱞᱮ ᱜᱮ ᱯᱟᱸᱡᱟ ᱠᱟᱛᱮ ᱚᱸᱰᱮ ᱜᱮ ᱢᱤᱫᱴᱤᱡ᱾ ᱟᱞᱮ ᱫᱚ ᱚᱱᱟ ᱥᱴᱮᱰᱤᱭᱟᱢ ᱨᱮ, ᱥᱴᱮᱰᱤᱭᱟᱢ ᱛᱟᱭᱱᱚᱢ ᱨᱮ ᱜᱨᱤᱱ ᱨᱩᱢ᱾ ᱟᱪᱪᱷᱟ, ᱟᱪᱪᱷᱟ, ᱟᱪᱪᱷᱟ᱾ ᱟᱫᱚ ᱦᱮᱸ, ᱟᱫᱚ ᱚᱸᱰᱮ ᱠᱚᱲᱟ ᱠᱚ ᱛᱟᱦᱮᱸ ᱠᱟᱱᱟ ᱤᱭᱟᱹ ᱨᱮ, ᱯᱚᱧᱪᱟᱭᱮᱛ ᱵᱷᱚᱵᱚᱱ ᱤᱭᱟᱹ ᱨᱮ᱾ ᱦᱮᱸ, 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 ᱦᱮᱸ᱾ ᱚᱸᱰᱮ ᱟᱫᱚ ᱦᱳᱭ, ᱦᱳᱭ᱾ ᱯᱳᱭᱞᱳ ᱚᱸᱰᱮ ᱞᱮ ᱛᱟᱦᱮᱸ, ᱪᱟᱞᱟᱣ ᱞᱮᱱᱟ, ᱟᱫᱚ ᱞᱮ ᱧᱮᱞ ᱫᱟ ᱚᱸᱰᱮ ᱡᱟᱭᱜᱟ ᱠᱚ ᱩᱱᱟᱹᱜ ᱵᱟᱹᱱᱩᱜᱼᱟ᱾ ᱟᱫᱚ ᱛᱟᱦᱚᱞᱮ ᱠᱚᱲᱟ ᱞᱤᱧ ᱢᱮᱛᱟᱜ ᱠᱚᱣᱟ, ᱚᱸᱰᱮ ᱢᱮᱱᱟᱜ ᱠᱚᱣᱟ ᱥᱴᱮᱰᱤᱭᱟᱢ ᱨᱮ᱾ ᱦᱮᱸ, ᱦᱮᱸ, ᱦᱮᱸ᱾ ᱦᱳᱭ, ᱟᱹᱰᱤ ᱵᱷᱤᱲ ᱛᱟᱦᱮᱸ ᱠᱟᱱᱟ ᱦᱚᱞᱟ ᱦᱚᱸ᱾ ᱦᱮᱸ᱾ ᱴᱷᱤᱠ ᱜᱮᱭᱟ, ᱟᱫᱚ ᱚᱱᱛᱮ ᱡᱮ ᱫᱚᱢᱮ ᱱᱟᱜ ᱠᱷᱟᱱ ᱵᱮᱥᱛᱚ ᱨᱮ ᱢᱮᱱᱟᱢᱟ, ᱟᱫᱚ ᱚᱱᱟ ᱵᱟᱲᱟᱭ ᱠᱷᱟᱱ ᱫᱚ ᱟᱫᱚ ᱚᱱᱛᱮ ᱛᱮᱜᱮ ᱤᱭᱟᱹ ᱛᱮ ᱤᱭᱟᱹ᱾ ᱪᱟᱞᱟᱣ ᱞᱮᱱ ᱯᱮ? ᱦᱮᱸ, ᱦᱮᱸ᱾ ᱪᱟᱞᱟᱣ ᱞᱮᱱ ᱯᱮ? ᱦᱮᱸ᱾ ᱡᱚᱛᱚ ᱠᱚ ᱧᱮᱞ ᱵᱟᱲᱟ ᱦᱩᱭ ᱮᱱᱟ, ᱟᱫᱚ ᱱᱤᱛᱚᱜ ᱫᱚ ᱱᱟᱜ ᱠᱷᱟᱱ ᱱᱚᱰᱮ ᱢᱟᱲᱟᱝ ᱚᱜ ᱞᱟᱹᱜᱤᱫ᱾ ᱱᱚᱰᱮ ᱡᱟᱦᱟᱸ ᱠᱟᱛᱮ 5ᱴᱤ ᱛᱮᱜᱮ ᱞᱮ ᱪᱟᱞᱟᱜᱼᱟ᱾ ᱚᱱᱠᱟ ᱞᱮᱠᱟ ᱛᱮᱜᱮ ᱞᱮ ᱪᱟᱞᱟᱜᱼᱟ᱾ ᱛᱤᱱᱟᱹᱜ ᱵᱷᱤᱲᱟ ᱛᱮ? ᱞᱟᱦᱟ ᱚᱸᱰᱮ ᱯᱮ ᱪᱟᱞᱟᱣ ᱠᱚᱜᱼᱟ᱾ ᱵᱷᱤᱲᱟ ᱦᱟᱸᱰᱮ ᱵᱟᱝ? ᱥᱮᱛᱟᱜ ᱯᱟᱹᱦᱤᱞ ᱚᱸᱰᱮ ᱯᱮ ᱪᱟᱞᱟᱣ ᱠᱚᱜᱼᱟ, ᱱᱤᱛᱚᱜ ᱟᱹᱰᱤ ᱵᱷᱤᱲᱟ᱾ ᱚᱸᱰᱮ ᱵᱟᱝ? ᱜᱟᱹᱰᱤ ᱯᱮ ᱪᱟᱞᱟᱣ ᱠᱚᱜᱼᱟ? ᱦᱳᱭ, ᱦᱳᱭ᱾ ᱯᱷᱟᱸᱥᱟᱜᱼᱟ ᱵᱟᱝ? ᱱᱤᱛᱚᱜ ᱩᱱᱠᱩᱣᱟᱜ ᱥᱤ.ᱮᱢ ᱟᱜ ᱠᱟᱡᱽ ᱠᱟᱱᱟ᱾ ᱚ᱾ ᱥᱤ.ᱮᱢ ᱦᱟᱸᱰᱮ ᱠᱷᱚᱱ ᱱᱚᱰᱮ ᱦᱤᱡᱩᱜᱼᱟ? ᱦᱳᱭ, 5 ᱵᱟᱡᱮ ᱠᱷᱚᱱ ᱛᱟᱲᱟᱢ ᱛᱮ ᱦᱤᱡᱩᱜᱼᱟ᱾ ᱟᱹᱰᱤ ᱯᱷᱟᱸᱥᱟᱜ ᱟᱯᱮ ᱚᱱᱛᱮ ᱜᱟᱹᱰᱤ᱾ ᱚ᱾ ᱥᱮᱛᱟᱜ ᱨᱮᱯᱮ ᱪᱟᱞᱟᱣ ᱞᱮᱱᱠᱷᱟᱱ ᱴᱟᱭᱤᱢ ᱫᱚ ᱛᱤᱨᱮ ᱛᱟᱭ? ᱮᱥᱮ ᱢᱟ 1 ᱵᱟᱡᱮ ᱢᱮᱱᱟᱜ ᱛᱟᱭᱟ᱾ ᱱᱤᱛᱚᱜ ᱱᱚᱛᱮ ᱨᱮ ᱦᱚᱲ ᱦᱚᱸ ᱵᱟᱹᱱᱩᱜ ᱠᱚᱣᱟ ᱛᱚ᱾ ᱥᱮ ᱞᱮᱴ ᱛᱮ ᱱᱚᱛᱮ 2 ᱵᱟᱡᱮ ᱜᱟᱱ ᱵᱩᱡᱷᱟᱹᱜ ᱛᱟᱢᱟ, 2 ᱵᱟᱡᱮ ᱜᱟᱱ᱾ ᱟᱪᱪᱷᱟ, ᱟᱨ ᱢᱤᱫᱴᱟᱝ ᱱᱚᱣᱟ ᱨᱟᱥᱛᱟ ᱛᱮ ᱢᱮᱱᱟᱜ ᱛᱟᱢᱟ, ᱚᱱᱟ ᱛᱮ ᱦᱤᱡᱩᱜ ᱜᱟᱱᱚᱜ? ᱚᱱᱟ ᱫᱚ ᱦᱟᱱᱛᱮ, ᱚᱱᱟ ᱦᱚᱸ ᱪᱟᱞᱟᱣ ᱩᱰᱩᱝ ᱜᱮᱭᱟ, ᱩᱰᱩᱝ ᱪᱟᱞᱟᱣ ᱦᱩᱭᱩᱜ ᱜᱮᱭᱟ᱾ ᱚᱱᱟ ᱫᱚ ᱥᱟᱺᱜᱤᱧ ᱛᱮ ᱟᱹᱪᱩᱨ ᱦᱩᱭᱩᱜᱼᱟ ᱵᱟᱝ? ᱥᱟᱺᱜᱤᱧ ᱛᱮ, ᱥᱟᱺᱜᱤᱧ ᱛᱮ᱾ ᱢᱟᱱᱮ ᱟᱠᱚᱴ ᱟᱠᱚ ᱟᱨᱠᱤ ᱵᱟᱠᱚ ᱥᱮᱱ ᱦᱚᱪᱚᱣᱟᱜᱼᱟ᱾ ᱟᱹᱰᱤ ᱵᱷᱤᱲᱟ, ᱟᱹᱰᱤ ᱵᱷᱤᱲᱟ᱾ ᱱᱚᱝᱠᱟ ᱛᱮᱫᱚ ᱵᱟᱵᱚᱱ ᱪᱟᱞᱟᱜᱼᱟ, ᱦᱟᱱᱠᱟ ᱛᱮᱵᱚᱱ ᱪᱟᱞᱟᱜ ᱛᱮ ᱦᱟᱸᱰᱮ ᱵᱚᱱ, ᱦᱮᱸ, ᱱᱚᱝᱠᱟ ᱛᱮ ᱩᱰᱩᱠᱚᱜ ᱯᱮ᱾ ᱦᱳᱭ, ᱦᱳᱭ, ᱦᱮᱸ᱾ ᱱᱚᱣᱟ ᱫᱚ ᱦᱟᱱᱠᱟ ᱛᱮᱯᱮ ᱟᱹᱪᱩᱨᱚᱜᱼᱟ᱾ ᱚᱱᱟᱜᱮ ᱵᱮᱥ᱾ ᱱᱚᱣᱟ ᱫᱚ ᱚᱯᱳᱡᱤᱴ ᱤᱭᱟᱹ ᱥᱮᱫ ᱛᱮᱫᱚ, ᱢᱟᱱᱮ ᱯᱩᱨ ᱥᱮᱫ ᱛᱮᱫᱚ ᱵᱟᱵᱚᱱ ᱪᱟᱞᱟᱜᱼᱟ᱾ ᱥᱚᱨᱴ ᱨᱟᱥᱛᱟ ᱫᱚ ᱠᱤᱱᱛᱩ ᱦᱤᱡᱩᱜᱼᱟᱭ ᱥᱮ ᱡᱟᱢ᱾ ᱦᱳᱭ᱾ ᱛᱚ ᱨᱮᱞᱤ ᱡᱩᱫᱤ ᱦᱤᱡᱩᱜ ᱠᱟᱱ ᱠᱷᱟᱱ ᱜᱟᱹᱰᱤ ᱡᱟᱢᱚᱜᱼᱟ᱾ ᱡᱟᱢᱚᱜᱼᱟ᱾ ᱦᱳᱭ, ᱡᱟᱢᱚᱜᱼᱟ᱾ ᱫᱟᱜ ᱦᱟᱹᱥᱩᱨ ᱠᱮᱫᱟ ᱛᱚ, ᱦᱚᱲ ᱠᱚ ᱦᱤᱡᱩᱜᱼᱟ᱾ ᱦᱚᱲ ᱠᱚ ᱦᱤᱡᱩᱜᱼᱟ ᱠᱚ ᱛᱚ᱾ ᱥᱮᱛᱟᱜ ᱫᱚ ᱫᱟᱜ ᱠᱟᱨᱚᱱ ᱛᱮ ᱦᱚᱲ ᱥᱮᱛᱟᱜ ᱫᱷᱟᱹᱵᱤᱡ ᱛᱚ ᱫᱟᱜ ᱠᱮᱫᱟ, ᱯᱨᱟᱭ 8ᱴᱟ 9ᱴᱟ ᱫᱷᱟᱹᱵᱤᱡ ᱫᱟᱜ ᱠᱮᱫᱟ᱾ ᱡᱟᱠ, ᱟᱫᱚ ᱛᱟᱦᱚᱞᱮ ᱧᱟᱯᱟᱢ ᱦᱩᱭᱱᱟ ᱵᱮᱥ ᱵᱷᱟᱜᱮ ᱜᱮ᱾ ᱟᱨ ᱢᱚᱴᱟᱢᱩᱴᱤ ᱠᱟᱹᱡ ᱚᱱᱠᱟᱱᱟᱜ ᱡᱟᱦᱟᱱᱟᱜ ᱠᱚᱨᱢᱚᱥᱩᱪᱤ ᱡᱩᱫᱤ ᱠᱟᱹᱡ ᱞᱮ ᱦᱟᱛᱟᱣᱟ, ᱴᱷᱤᱠ, ᱟᱢ ᱴᱷᱮᱱ ᱱᱮᱦᱚᱨ ᱡᱮ ᱢᱚᱴᱟᱢᱩᱴᱤ ᱮᱢ ᱥᱮᱱᱚᱜ ᱛᱟᱵᱚᱱ ᱠᱷᱟᱱ ᱟᱹᱰᱤ ᱵᱮᱥ ᱠᱚᱜᱼᱟ᱾ ᱴᱷᱤᱠ ᱜᱮᱭᱟ, ᱚᱱᱠᱟ ᱫᱚ ᱟᱹᱰᱤ ᱯᱨᱳᱜᱨᱟᱢ ᱦᱚᱡᱽ ᱯᱷᱚᱡᱽ ᱨᱮ ᱵᱟᱹᱱᱩᱜᱼᱟ᱾ ᱦᱮᱸ, ᱦᱮᱸ, ᱩᱱ ᱫᱷᱟᱣ ᱫᱚ ᱚᱸᱰᱮ ᱥᱚᱵᱚᱝ ᱨᱮᱱᱟᱜ ᱯᱨᱳᱜᱨᱟᱢ ᱫᱚ ᱟᱹᱰᱤ ᱜᱮ ᱯᱨᱚᱵᱞᱮᱢ ᱛᱟᱦᱮᱸ ᱠᱟᱱᱟ᱾ ᱟᱫᱚ ᱚᱸᱰᱮ ᱫᱚ ᱟᱹᱰᱤ ᱪᱮᱞᱮᱧᱡᱽ ᱛᱟᱦᱮᱸ ᱠᱟᱱᱟ, ᱩᱱᱠᱩ ᱵᱟᱠᱚ ᱠᱚᱨᱟᱣ ᱦᱚᱪᱚᱣᱟᱜᱼᱟ ᱟᱨ ᱟᱞᱮ ᱡᱳᱨ ᱠᱟᱛᱮ ᱞᱮ ᱠᱚᱨᱟᱣᱟ᱾ ᱱᱤᱭᱟᱹ ᱠᱟᱱᱟ ᱥᱮ? ᱟᱯᱮ ᱫᱚ ᱚᱱᱟ ᱦᱮᱱᱰᱵᱤᱞ ᱨᱮ ᱡᱚᱛᱚ ᱞᱮ ᱚᱞ ᱟᱠᱟᱫ ᱫᱚ, ᱚᱱᱟ ᱫᱚ ᱟᱢᱟᱜ ᱧᱩᱛᱩᱢ ᱜᱮᱞᱮ ᱚᱞ ᱟᱠᱟᱫ, ᱡᱮ ᱥᱤᱫᱩ ᱠᱟᱹᱱᱦᱩ ᱵᱚᱝᱥᱚ ᱠᱟᱱᱟ ᱠᱚ ᱢᱮᱱᱛᱮ ᱩᱱᱤ ᱦᱤᱡᱩᱜ ᱠᱟᱱᱟ᱾ ᱚᱱᱟ ᱠᱚ ᱵᱚᱛᱚᱨ ᱵᱟᱲᱟ ᱠᱟᱛᱮ ᱜᱮ ᱟᱫᱚ ᱵᱟᱠᱚ ᱪᱤᱠᱟᱹ ᱞᱮᱫᱟ᱾ ᱟᱞᱮ ᱠᱟᱱᱟ ᱜᱚᱴᱟ ᱜᱨᱟᱢ ᱦᱤᱡᱩᱜ ᱠᱟᱱᱟ, ᱩᱱᱠᱩ ᱦᱚᱸ ᱜᱚᱴᱟ ᱯᱩᱨᱟᱹ ᱯᱚᱥᱪᱤᱢ ᱢᱮᱫᱽᱱᱤᱯᱩᱨ ᱨᱤᱱᱤᱡ ᱮᱥᱯᱤ, ᱰᱤᱮᱢ ᱠᱚ, ᱩᱱᱠᱩ ᱦᱚᱸᱠᱚ ᱵᱚᱛᱚᱨ ᱡᱚᱝ ᱠᱟᱱᱟ, ᱟᱫᱚ ᱪᱮᱫ ᱦᱚᱸ ᱵᱟᱠᱚ ᱞᱟᱹᱭ ᱠᱟᱱᱟ᱾ ᱥᱤᱫᱩ ᱠᱟᱹᱱᱦᱩ ᱨᱮᱱ ᱵᱚᱝᱥᱚ ᱠᱚ ᱦᱤᱡᱩᱜ ᱠᱟᱱᱟ, ᱚᱱᱟ ᱫᱚ ᱟᱞᱟᱫᱟ ᱠᱚ ᱞᱟᱹᱭ ᱠᱟᱱᱟ᱾ ᱵᱟᱝ, 19, 19᱾ 19, 19᱾ ᱦᱮᱸ᱾ ᱚᱱᱟ, ᱟᱪᱪᱷᱟ, ᱡᱟᱭᱦᱳᱠ, ᱚᱱᱟ ᱫᱚ ᱚᱱᱟ ᱯᱟᱨᱜᱟᱱᱟ ᱢᱚᱦᱚᱞᱟᱜ, ᱢᱟᱱᱮ, ᱱᱮᱥᱱᱟᱞ ᱥᱮᱢᱤᱱᱟᱨ᱾ ᱦᱮᱸ, ᱯᱚᱱᱚᱛ ᱢᱤᱫᱩᱱ ᱦᱩᱭ ᱞᱮᱱᱟ᱾ ᱯᱚᱱᱚᱛ ᱢᱤᱫᱩᱱ᱾ ᱯᱚᱱᱚᱛ ᱢᱤᱫᱩᱱ ᱦᱩᱭ ᱞᱮᱱᱟ᱾ ᱦᱮᱸ, ᱥᱴᱮᱴ ᱠᱚᱱᱯᱷᱟᱨᱮᱱᱥ᱾ ᱟᱫᱚ ᱚᱸᱰᱮ ᱜᱮ ᱯᱳᱭᱞᱳ ᱧᱮᱯᱮᱞ ᱫᱚ ᱠᱟᱹᱢᱤ ᱪᱟᱞᱟᱜ᱾ ᱟᱫᱚ ᱟᱨᱦᱚᱸ ᱢᱟᱱᱮ ᱵᱤᱥᱮᱥ ᱠᱚᱨᱮ ᱯᱩᱨᱩᱞᱤᱭᱟᱹ, ᱵᱟᱸᱠᱩᱲᱟ, ᱡᱷᱟᱲᱜᱨᱟᱢ, ᱯᱚᱥᱪᱤᱢ ᱢᱮᱫᱽᱱᱤᱯᱩᱨ, ᱱᱚᱣᱟ ᱡᱮᱞᱟ ᱠᱚᱨᱮ, ᱢᱟᱱᱮ ᱚᱸᱰᱮ ᱪᱟᱞᱟᱣ ᱢᱟᱱᱮ ᱜᱮ ᱚᱸᱰᱮ ᱫᱚ ᱡᱮᱠᱳᱱᱳ ᱢᱩᱦᱩᱨᱛᱮ ᱠᱚ ᱛᱟᱯᱟᱢᱟ᱾ ᱟᱞᱟᱫᱟ ᱥᱮᱱᱴᱟᱨ᱾ ᱮᱠᱫᱚᱢ ᱟᱞᱟᱫᱟ ᱥᱮᱱᱴᱟᱨ᱾ ᱚᱸᱰᱮ ᱫᱚ ᱟᱹᱫᱤᱵᱟᱹᱥᱤᱭᱟᱜ ᱥᱮᱱᱴᱤᱢᱮᱱᱴ ᱟᱹᱰᱤ ᱮᱴᱟᱜ ᱨᱚᱠᱚᱢ ᱠᱚ ᱦᱟᱛᱟᱣᱟ᱾ ᱟᱪᱪᱷᱟ, ᱡᱮ ᱚᱱᱟ ᱚᱞ ᱪᱤᱠᱤ ᱪᱮᱫ ᱞᱮᱠᱟᱨᱮ ᱯᱟᱥᱱᱟᱣ ᱜᱟᱱᱚᱜᱼᱟ, ᱚᱱᱟ ᱠᱟᱹᱡ ᱟᱹᱵᱤᱱ ᱩᱫᱽᱫᱳᱜᱽ ᱦᱟᱛᱟᱣ ᱦᱩᱭᱩᱜ ᱛᱟᱹᱵᱤᱱᱟ᱾ ᱡᱷᱟᱲᱠᱷᱚᱸᱰ᱾ ᱦᱮᱸ, ᱡᱷᱟᱲᱠᱷᱚᱸᱰ᱾ ᱦᱮᱸ᱾ ᱟᱹᱵᱤᱱ ᱡᱩᱫᱤ ᱵᱤᱱ ᱦᱮᱸᱭᱟ, ᱮᱵᱟᱨ ᱪᱤᱠᱟᱹᱜᱼᱟ, ᱟᱹᱵᱤᱱ ᱡᱩᱫᱤ ᱚᱱᱟ ᱨᱮᱵᱤᱱ ᱦᱮᱸᱭᱟᱜ ᱠᱷᱟᱱ ᱜᱮ ᱡᱷᱟᱲᱠᱷᱚᱸᱰ ᱨᱟᱡᱽᱡᱚ ᱨᱮᱫᱚ ᱠᱤᱱᱛᱩ ᱟᱫᱚ ᱥᱤᱮᱢ ᱢᱮᱱᱟᱜ ᱛᱟᱵᱚᱱᱟ, ᱥᱤᱮᱢ ᱛᱚ ᱢᱮᱱᱟᱜ ᱛᱟᱵᱚᱱᱟ᱾ ᱟᱞᱟᱫᱟ ᱢᱤᱫᱴᱟᱝ ᱞᱮᱝᱜᱩᱭᱮᱡᱽ ᱞᱟᱹᱜᱤᱫ ᱢᱤᱫᱴᱟᱝ ᱥᱯᱮᱥᱤᱯᱷᱤᱠ ᱥᱠᱨᱤᱯᱴ ᱡᱩᱫᱤ ᱵᱟᱝ ᱛᱟᱦᱮᱱᱟ, ᱚᱱᱟ ᱞᱮᱝᱜᱩᱭᱮᱡᱽ ᱫᱚ ᱛᱟᱭᱱᱚᱢ ᱫᱟᱨᱟᱢ ᱫᱤᱱ ᱨᱮ ᱟᱫᱚᱜᱼᱟ᱾ ᱟᱪᱪᱷᱟ, ᱟᱯᱮ ᱱᱚᱣᱟ ᱥᱤᱫᱩ ᱠᱟᱹᱱᱦᱩ ᱵᱚᱝᱥᱚᱫᱷᱚᱨ ᱢᱟᱱᱮ ᱛᱤᱱᱟᱹᱜ ᱤᱭᱟᱹ ᱨᱮᱱ ᱠᱟᱱᱟ ᱯᱮ? ᱛᱤᱱᱟᱹᱜ ᱯᱤᱲᱦᱤ ᱨᱮᱱ ᱠᱟᱱᱟ ᱯᱮ ᱟᱯᱮ ᱫᱚ ᱱᱟᱜ? ᱟᱞᱮ ᱫᱚ ᱥᱤᱫᱩ ᱠᱷᱚᱱ ᱤᱧ ᱫᱚ ᱛᱩᱨᱩᱭ ᱯᱤᱲᱦᱤ ᱨᱮᱱ ᱠᱟᱱᱟ᱾ ᱟᱪᱪᱷᱟ, ᱚᱱᱟ ᱥᱟᱹᱜᱟᱹᱭ ᱛᱮᱫᱚ ᱪᱮᱫ ᱞᱮᱠᱟ ᱠᱚ ᱦᱩᱭᱩᱜ ᱛᱟᱯᱮᱭᱟ, ᱤᱱᱠᱟᱹ ᱱᱚᱣᱟ ᱵᱟᱲᱟᱭ ᱦᱮᱱᱟᱜᱼᱟ? ᱥᱟᱹᱜᱟᱹᱭ ᱫᱚ ᱪᱮᱫ, ᱤᱧ ᱫᱚ ᱡᱟᱭ ᱫᱟᱫᱟ ᱠᱤᱱ ᱯᱟᱲᱟᱜᱼᱟ᱾ ᱟᱪᱪᱷᱟ᱾ ᱛᱩᱨᱩᱭ ᱯᱤᱲᱦᱤ ᱨᱮ ᱫᱟᱫᱟ ᱠᱷᱟᱡ ᱯᱟᱨ ᱫᱟᱫᱟ ᱞᱮᱠᱟ ᱦᱩᱭᱩᱜᱼᱟ᱾ ᱟᱪᱪᱷᱟ, ᱟᱪᱪᱷᱟ᱾ ᱟᱭᱢᱟ ᱞᱮᱠᱟ ᱡᱮᱱᱟᱨᱮᱥᱚᱱ ᱞᱮᱠᱟ᱾ ᱟᱪᱪᱷᱟ᱾ ᱫᱟᱫᱟ ᱜᱮᱠᱚ ᱦᱩᱭᱩᱜᱼᱟ᱾ ᱫᱟᱫᱟ ᱯᱚᱨᱫᱟᱫᱟ ᱠᱷᱟᱱ ᱯᱚᱨᱫᱟᱫᱟ ᱜᱮ᱾ ᱟᱪᱪᱷᱟ, ᱟᱪᱪᱷᱟ᱾ ᱡᱟᱦᱟᱸᱭ ᱫᱟᱫᱟ ᱵᱚᱪᱚᱱ᱾ ᱟᱪᱪᱷᱟ, ᱚᱱᱟ ᱨᱮᱫᱚ ᱟᱫᱚ ᱢᱟᱱᱮ ᱯᱳᱭᱞᱳ ᱡᱟᱦᱟᱸ ᱱᱟᱜᱟᱢ ᱞᱮᱠᱟ ᱛᱮᱵᱚᱱ ᱧᱮᱞᱟ, ᱚᱸᱰᱮ ᱫᱚ ᱢᱟᱱᱮ ᱠᱟᱹᱱᱦᱩ ᱨᱮᱱ ᱫᱚ ᱚᱠᱚᱭ ᱦᱚᱸ ᱵᱟᱵᱚᱱ ᱧᱮᱞ ᱠᱚᱣᱟ, ᱡᱟᱦᱟᱸᱭ ᱜᱮᱵᱚᱱ ᱧᱮᱞ ᱠᱚᱣᱟ ᱥᱤᱫᱩ ᱨᱮᱱ, ᱥᱮ ᱪᱮᱫ? ᱦᱮᱸ, ᱱᱩᱠᱩ ᱫᱚ ᱯᱩᱱ ᱵᱚᱭᱦᱟ ᱠᱚ ᱛᱟᱦᱮᱸ ᱠᱟᱱᱟ, ᱥᱤᱫᱩ ᱢᱩᱨᱢᱩ, ᱠᱟᱹᱱᱦᱩ ᱢᱩᱨᱢᱩ, ᱪᱟᱸᱫᱽ ᱢᱩᱨᱢᱩ, ᱵᱷᱟᱭᱨᱚ ᱢᱩᱨᱢᱩ᱾ ᱦᱮᱸ᱾ ᱟᱨ ᱵᱟᱨᱭᱟ ᱵᱚᱭᱦᱟ ᱠᱩᱲᱤ, ᱯᱷᱩᱞᱳ ᱢᱩᱨᱢᱩ ᱟᱨ ᱡᱷᱟᱱᱚ ᱢᱩᱨᱢᱩ᱾ ᱦᱮᱸ᱾ ᱡᱟᱦᱟᱸ ᱵᱚᱭᱦᱟ ᱠᱩᱲᱤ ᱯᱷᱩᱞᱳ ᱡᱷᱟᱱᱚ ᱢᱮᱱᱮᱫ ᱠᱟᱱ, ᱩᱱᱠᱤᱱ ᱫᱚ ᱡᱩᱲᱣᱟ ᱠᱤᱱ ᱛᱟᱦᱮᱸ ᱠᱟᱱᱟ᱾ ᱦᱮᱸ, ᱦᱮᱸ᱾ ᱯᱩᱱ ᱵᱚᱭᱦᱟ ᱨᱮ ᱥᱤᱫᱩ ᱞᱟᱹᱴᱩ ᱵᱚᱭᱦᱟᱭ ᱛᱟᱦᱮᱸ ᱠᱟᱱᱟ, ᱛᱚ ᱥᱤᱫᱩ ᱜᱮ ᱵᱟᱯᱞᱟ ᱞᱮᱱᱟ᱾ ᱦᱳᱭ, ᱦᱳᱭ᱾ ᱟᱪᱪᱷᱟ᱾ ᱛᱚ ᱥᱤᱫᱩ ᱨᱮᱱ ᱜᱮ ᱟᱞᱮ ᱫᱚ ᱵᱚᱝᱥᱚᱡᱽ ᱞᱮ ᱦᱮᱡ ᱮᱱᱟ᱾ ᱟᱪᱪᱷᱟ, ᱟᱪᱪᱷᱟ᱾ ᱟᱨ ᱠᱟᱹᱱᱦᱩ ᱛᱟᱠᱚ ᱫᱚ ᱯᱮ ᱵᱚᱭᱦᱟ, ᱦᱳᱭ, ᱥᱮ ᱵᱟᱨᱭᱟ ᱩᱱᱠᱩ ᱵᱚᱭᱦᱟ ᱠᱩᱲᱤ ᱠᱚ ᱛᱟᱦᱮᱸ ᱠᱟᱱᱟ, ᱯᱷᱩᱞᱳ ᱡᱷᱟᱱᱚ, ᱩᱱᱠᱩ ᱫᱚ ᱵᱟᱠᱚ ᱵᱟᱯᱞᱟ ᱞᱮᱱᱟ᱾ ᱞᱟᱹᱴᱩ ᱵᱚᱭᱦᱟ ᱛᱟᱦᱮᱸ ᱠᱟᱱᱟ ᱥᱤᱫᱩ, ᱥᱤᱫᱩ ᱜᱮ ᱵᱟᱯᱞᱟ ᱠᱟᱛᱮ ᱜᱮ ᱟᱞᱮ ᱵᱚᱝᱥᱚᱡᱽ ᱫᱚ ᱢᱮᱱᱟᱜ ᱞᱮᱭᱟ᱾ ᱟᱪᱪᱷᱟ᱾ ᱟᱪᱪᱷᱟ, ᱚᱸᱰᱮ ᱟᱨ ᱩᱱᱠᱩ ᱫᱚ ᱚᱠᱚᱭ ᱦᱚᱸ ᱵᱟᱯᱞᱟ ᱫᱚ ᱵᱟᱝ ᱠᱚ ᱛᱟᱦᱮᱸ ᱠᱟᱱᱟ᱾ ᱵᱟᱝ᱾ ᱚᱱᱟ ᱢᱤᱫ ᱦᱚᱲ ᱜᱮ ᱚᱱᱮ ᱡᱟᱦᱟᱸ᱾ ᱦᱳᱭ, ᱦᱳᱭ᱾ ᱟᱪᱪᱷᱟ, ᱚᱸᱰᱮ ᱡᱟᱦᱟᱸ ᱯᱟᱨᱠ ᱨᱮ ᱚᱸᱰᱮ ᱡᱟᱦᱟᱸ ᱞᱮᱠᱟ ᱯᱮᱭᱟ ᱧᱮᱞᱚᱜ ᱠᱟᱱᱟ ᱢᱩᱴᱷᱟᱹᱱ ᱯᱮ ᱴᱷᱮᱱ, ᱟᱫᱚ ᱚᱱᱟ ᱫᱚ ᱪᱮᱫᱟᱜ ᱚᱱᱟ? ᱯᱟᱹᱦᱤᱞ ᱱᱚᱛᱮ ᱯᱩᱨᱩᱵ ᱥᱟᱭᱤᱰ ᱠᱷᱚᱱ ᱱᱚᱛᱮᱢ ᱤᱭᱟᱹ ᱞᱮᱠᱷᱟᱡ, ᱦᱳᱭ, ᱦᱳᱭ᱾ ᱯᱟᱹᱦᱤᱞ ᱜᱮ ᱫᱚ ᱦᱟᱱᱟ ᱨᱟᱭᱤᱴ ᱥᱟᱭᱤᱰ ᱨᱮᱫᱚ ᱥᱤᱫᱩ ᱠᱟᱹᱱᱦᱩ ᱠᱟᱱ ᱜᱮᱭᱟ ᱠᱤᱱ᱾ ᱟᱪᱪᱷᱟ᱾ ᱟᱨ ᱡᱟᱦᱟᱸ ᱢᱤᱰᱤᱞ ᱨᱮ ᱢᱮᱱᱟᱜ ᱠᱤᱱ, ᱛᱟᱞᱟ ᱨᱮ ᱢᱮᱱᱟᱜ ᱠᱤᱱ, ᱩᱱᱠᱤᱱ ᱥᱤᱫᱩ ᱠᱟᱹᱱᱦᱩ ᱠᱟᱱ ᱜᱮᱭᱟ ᱠᱤᱱ᱾ ᱥᱚᱵᱥᱮ ᱞᱮᱯᱷᱴ ᱥᱟᱭᱤᱰ ᱨᱮ ᱢᱮᱱᱟᱜ ᱠᱤᱱ, ᱩᱱᱠᱤᱱ ᱫᱚ ᱪᱟᱸᱫᱽ ᱵᱷᱟᱭᱨᱚᱣᱟᱜ ᱯᱨᱚᱛᱤᱢᱟ᱾ ᱟᱪᱪᱷᱟ, ᱟᱪᱪᱷᱟ᱾ ᱛᱚ ᱩᱱᱠᱤᱱ ᱡᱟᱦᱟᱸ ᱢᱤᱰᱤᱞ ᱨᱮ ᱩᱱᱠᱤᱱ ᱥᱤᱫᱩ ᱠᱟᱹᱱᱦᱩ, ᱡᱟᱦᱟᱸ ᱱᱤᱛᱚᱜ ᱫᱚ ᱦᱟᱸᱜ ᱯᱨᱚᱛᱷᱚᱢ ᱵᱟᱨ ᱦᱟᱱᱟ ᱨᱮ ᱢᱮᱱᱟᱜ ᱠᱤᱱ, ᱡᱚᱡᱚᱢ ᱨᱮ, ᱩᱱᱠᱤᱱ ᱫᱚ ᱥᱤᱫᱩ ᱠᱟᱹᱱᱦᱩᱣᱟᱜ ᱯᱨᱚᱛᱤᱢᱟ ᱠᱟᱱ ᱜᱮᱭᱟ ᱠᱤᱱ᱾ ᱩᱱᱠᱤᱱ ᱡᱟᱭᱜᱟ ᱨᱮᱫᱚ ᱱᱤᱛᱚᱜ ᱦᱟᱸᱜ ᱯᱷᱩᱞᱳ ᱡᱷᱟᱱᱚᱣᱟᱜ ᱞᱟᱜᱟᱜᱼᱟ᱾ ᱟᱪᱪᱷᱟ, ᱟᱪᱪᱷᱟ, ᱟᱪᱪᱷᱟ᱾ ᱩᱱᱠᱤᱱᱟᱜ ᱡᱟᱭᱜᱟ ᱨᱮ ᱯᱷᱩᱞᱳ ᱡᱷᱟᱱᱚᱣᱟᱜ ᱯᱨᱚᱛᱤᱢᱟ ᱞᱟᱜᱟᱜᱼᱟ᱾ ᱢᱟᱱᱮ ᱩᱱᱠᱤᱱ ᱫᱚᱠᱚ ᱥᱚᱨᱟᱣ ᱠᱤᱱᱟ ᱚᱸᱰᱮ ᱠᱷᱚᱱ ᱫᱚ? ᱦᱮᱸ, ᱦᱮᱸ, ᱦᱮᱸ᱾ ᱚᱲᱟᱜ ᱞᱮ ᱟᱹᱜᱩ ᱠᱤᱱᱟ ᱡᱟᱦᱟᱸ ᱨᱮ᱾ ᱟᱪᱪᱷᱟ, ᱟᱪᱪᱷᱟ᱾ ᱢᱟᱱᱮ ᱢᱟᱨᱮ ᱡᱟᱦᱟᱸ ᱠᱤᱱ ᱛᱟᱦᱮᱸ ᱠᱟᱱᱟ᱾ ᱟᱪᱪᱷᱟ, ᱚᱸᱰᱮ ᱜᱮ ᱡᱟᱦᱟᱸ ᱚᱸᱰᱮ ᱢᱤᱫᱴᱟᱝ, ᱢᱟᱱᱮ ᱩᱰᱷᱟᱹᱣ ᱞᱟᱹᱜᱤᱫ ᱛᱮ ᱡᱟᱦᱟᱸ ᱢᱤᱫᱴᱟᱝ ᱤᱭᱟᱹ ᱠᱟᱫᱟ, ᱴᱟᱴᱠᱟ ᱠᱚ, ᱯᱷᱩᱞᱳ ᱡᱷᱟᱱᱚ ᱨᱮᱭᱟᱜ᱾ ᱚᱸᱰᱮ ᱯᱷᱩᱞᱳ ᱡᱷᱟᱱᱚ ᱛᱮᱦᱮᱧ ᱠᱚ ᱩᱰᱷᱟᱹᱣᱟ ᱚᱱᱟ ᱫᱚ? ᱛᱮᱦᱮᱧ᱾ ᱟᱪᱪᱷᱟ᱾ ᱛᱮᱦᱮᱧ ᱦᱩᱞ ᱢᱟᱦᱟ᱾ ᱦᱮᱸ, ᱚᱱᱟ ᱤᱭᱟᱹᱴᱟᱜ, ᱯᱷᱞᱚᱠᱴᱟᱜ ᱩᱰᱷᱟᱹᱜ ᱠᱟᱱᱟ, ᱠᱤᱱᱛᱩ ᱤᱭᱟᱹᱴᱟᱜ ᱫᱚ ᱥᱮ ᱩᱱᱠᱤᱱ ᱠᱟᱱ ᱜᱮᱭᱟ ᱠᱤᱱ? ᱵᱟᱝ, ᱩᱱᱠᱤᱱᱟᱜ ᱧᱩᱛᱩᱢ ᱛᱮ, ᱩᱱᱠᱤᱱᱟᱜ ᱵᱚᱞᱮ ᱩᱱᱠᱤᱱ ᱵᱮᱱᱟᱣ ᱞᱟᱹᱜᱤᱫ᱾ ᱟᱪᱪᱷᱟ, ᱦᱳᱭ, ᱵᱮᱱᱟᱣ ᱚᱱᱟᱜᱮ᱾ ᱞᱟᱹᱜᱤᱫ᱾ ᱢᱟᱱᱮ ᱚᱸᱰᱮ ᱫᱚ ᱥᱤᱫᱩ ᱠᱟᱹᱱᱦᱩ ᱢᱮᱱᱟᱜ ᱠᱤᱱᱟ, ᱢᱮᱱᱠᱷᱟᱱ ᱩᱱᱠᱤᱱ ᱵᱮᱱᱟᱣ ᱞᱟᱹᱜᱤᱫ ᱚᱱᱟ ᱡᱟᱭᱜᱟᱴᱟᱜ ᱫᱚ ᱩᱱᱠᱤᱱᱟᱜ ᱡᱟᱭᱜᱟ ᱨᱮ ᱯᱷᱩᱞᱳ ᱡᱷᱟᱱᱚ ᱯᱷᱩᱞᱳ ᱡᱷᱟᱱᱚ ᱠᱤᱱ ᱵᱟᱹᱭᱥᱟᱹᱣᱟ᱾ ᱩᱱᱠᱤᱱ ᱚᱲᱟᱜ ᱛᱮ ᱟᱹᱜᱩ ᱠᱟᱛᱮ ᱩᱱᱠᱤᱱ ᱡᱟᱭᱜᱟ ᱨᱮ ᱯᱷᱩᱞᱳ ᱡᱷᱟᱱᱚ ᱦᱟᱸᱜ ᱵᱟᱹᱭᱥᱟᱹᱣᱟ᱾ ᱚᱱᱟ ᱫᱚ ᱛᱮᱦᱮᱧ ᱢᱟᱱᱮ ᱤᱭᱟᱹ ᱦᱩᱭᱩᱜ ᱠᱟᱱᱟ᱾ ᱩᱰᱷᱟᱹᱜᱼᱟ ᱱᱟᱜ᱾ ᱚᱱᱟ ᱵᱩᱱᱤᱭᱟᱹᱫ ᱠᱚ ᱵᱷᱤᱛ ᱠᱚ ᱛᱟᱲᱟᱣ ᱠᱮᱫ ᱞᱮᱠᱟ᱾ ᱦᱮᱸ, ᱦᱮᱸ, ᱦᱳᱭ᱾ ᱵᱟᱝ, ᱚᱱᱟ ᱴᱷᱤᱠ ᱜᱮᱭᱟ, ᱚᱱᱟ ᱢᱤᱫᱴᱮᱱ ᱯᱟᱨᱠ ᱨᱮ ᱡᱚᱛᱚ ᱜᱮ ᱤᱭᱟᱹ ᱛᱟᱦᱮᱸ ᱢᱟᱱᱮ ᱩᱱᱠᱤᱱᱟᱜ ᱵᱟᱹᱱᱩᱜᱼᱟ᱾ ᱩᱱᱠᱤᱱᱟᱜ ᱛᱟᱦᱮᱸ ᱫᱚᱨᱠᱟᱨ᱾ ᱟᱪᱪᱷᱟ, ᱟᱨ ᱢᱤᱫᱴᱟᱝ ᱱᱚᱰᱮ ᱡᱟᱦᱟᱸ ᱢᱟᱱᱮ ᱤᱭᱟᱹ ᱛᱮᱫ ᱧᱮᱞᱚᱜ ᱠᱟᱱᱟ, ᱚᱱᱮ ᱡᱟᱦᱟᱸ ᱟᱵᱚ ᱜᱮᱴ ᱠᱚᱨᱮ ᱠᱟᱹᱴᱤᱡ ᱚᱞᱟᱜ ᱠᱷᱟᱱ ᱚᱱᱟ ᱫᱚ ᱠᱟᱹᱴᱤᱡ ᱱᱟᱯᱟᱭᱚᱜᱼᱟ, ᱯᱤᱠᱪᱟᱨ ᱛᱩᱞᱟᱹᱣ ᱠᱚᱨᱮ ᱥᱮ ᱦᱚᱲ ᱠᱚᱣᱟᱜ ᱵᱩᱡᱽ ᱠᱚᱨᱮ, ᱡᱮ ᱱᱚᱜᱼᱚ ᱱᱚᱣᱟ ᱴᱷᱟᱶ ᱨᱮ ᱢᱟᱱᱮ ᱦᱩᱞ ᱛᱮᱫ ᱫᱚ ᱮᱛᱚᱦᱚᱵ ᱞᱮᱱᱟ᱾ ᱦᱮᱸ, ᱟᱫᱚ ᱵᱟᱱᱟᱨ ᱜᱮᱴ ᱨᱮ ᱚᱠᱟ ᱨᱮᱦᱚᱸ ᱪᱮᱫ ᱦᱚᱸ ᱱᱟᱜ ᱠᱷᱟᱡ ᱫᱚ ᱚᱞ ᱫᱚ ᱵᱟᱹᱱᱩᱜᱼᱟ ᱪᱮᱛᱟᱱ ᱨᱮ ᱵᱟ ᱥᱟᱭᱤᱰ ᱨᱮᱦᱚᱸ, ᱦᱮᱸ᱾ ᱟᱫᱚ ᱚᱱᱟ ᱫᱚ ᱟᱭᱳᱡᱚᱠ ᱠᱚ ᱡᱟᱦᱟᱸ ᱴᱷᱤᱠ ᱜᱮᱭᱟ, ᱱᱚᱣᱟ ᱵᱚᱱ ᱪᱤᱠᱟᱹᱭᱟ᱾ ᱦᱳᱭ, ᱦᱳᱭ, ᱦᱳᱭ᱾ ᱱᱚᱣᱟ ᱵᱚᱱ ᱪᱤᱠᱟᱹᱭᱟ᱾ ᱟᱫᱚ ᱮᱵᱟᱨ ᱡᱟᱦᱟᱸ ᱜᱮ ᱦᱩᱭ ᱟᱠᱟᱱ, ᱦᱚᱭᱛᱳ ᱟᱵᱚᱭᱤᱡ ᱢᱚᱝᱜᱚᱞ ᱵᱟᱹᱵᱩ ᱜᱮ ᱚᱱᱟ ᱮᱨᱮᱧᱡᱽᱢᱮᱱᱴ ᱮᱫᱟᱭ ᱯᱨᱳᱜᱨᱟᱢ᱾ ᱦᱳᱭ᱾ ᱮᱵᱟᱨ ᱜᱚᱵᱷᱚᱨᱱᱢᱮᱱᱴ ᱠᱚ ᱦᱚᱭᱛᱳ ᱠᱚ ᱮᱵᱷᱚᱭᱮᱰ ᱤᱫᱤ ᱨᱮᱦᱚᱸ ᱱᱩᱭ ᱠᱟᱹᱡ ᱵᱩᱡᱷᱟᱹᱣ ᱟᱠᱚ ᱠᱟᱱᱛᱮ ᱟᱨ ᱚᱱᱟ ᱠᱚ ᱦᱚᱭᱛᱳ ᱦᱩᱭᱩᱜ᱾ ᱮᱵᱟᱨ ᱱᱚᱰᱮ ᱯᱟᱦᱴᱟ ᱠᱷᱚᱱ ᱫᱚ ᱥᱮᱨᱚᱠᱚᱢ ᱫᱚ ᱵᱟᱠᱚ ᱤᱭᱟᱹᱭᱮᱫᱼᱟ᱾ ᱦᱮᱸ, ᱟᱨ ᱢᱤᱫᱴᱮᱱ ᱡᱩᱫᱤ ᱥᱚᱢᱵᱷᱚᱵ ᱠᱷᱟᱱ, ᱢᱟᱱᱮ ᱡᱮᱢᱚᱱ ᱱᱚᱜᱼᱚᱭ ᱦᱮᱢᱚᱱᱛ ᱥᱚᱨᱮᱱ ᱡᱚᱦᱟᱨ ᱚᱞ ᱠᱟᱫᱟᱭ, ᱟᱫᱚ ᱢᱟᱱᱮ ᱱᱤᱛᱚᱜ ᱫᱚ ᱫᱮᱵᱽᱱᱟᱜᱚᱨᱤ ᱛᱮ ᱚᱞ ᱠᱟᱫᱟᱭ, ᱚᱱᱟ ᱥᱟᱶᱛᱮ ᱡᱩᱫᱤ ᱪᱤᱠᱤ ᱛᱮᱦᱚᱸ ᱡᱚᱦᱟᱨ ᱴᱟᱜ ᱚᱞ ᱠᱚᱜᱼᱟ, ᱛᱟᱦᱚᱞᱮ ᱡᱟᱹᱱᱤᱡ ᱠᱷᱟᱱ ᱟᱨᱦᱚᱸ ᱱᱟᱯᱟᱭ ᱠᱚᱜᱼᱟ ᱟᱨᱠᱤ᱾ ᱛᱟᱦᱚᱞᱮ ᱠᱷᱟᱱ ᱟᱵᱚ ᱢᱟᱱᱮ ᱛᱟᱭᱚᱢ ᱫᱟᱨᱟᱢ ᱡᱩᱫᱤ ᱥᱚᱢᱵᱷᱚᱵ ᱦᱩᱭ ᱠᱚᱜᱼᱟ ᱥᱮ ᱪᱤᱠᱟᱹᱜ ᱠᱟᱱᱟ, ᱟᱞᱮ ᱡᱮᱢᱚᱱ ᱵᱮᱝᱜᱚᱞ ᱨᱮ ᱤᱝᱨᱮᱡᱤ ᱛᱮᱦᱚᱸ ᱛᱟᱦᱮᱱᱟ, ᱵᱟᱝᱞᱟ ᱛᱮᱦᱚᱸ ᱛᱟᱦᱮᱱᱟ, ᱟᱵᱟᱨ ᱪᱤᱠᱤ ᱛᱮᱦᱚᱸ ᱛᱟᱦᱮᱱᱟ᱾ ᱟᱫᱚ ᱱᱚᱰᱮ ᱫᱚ ᱡᱮᱢᱚᱱ ᱥᱩᱫᱷᱩ ᱡᱚᱦᱟᱨ ᱫᱚ ᱚᱱᱟ ᱫᱮᱵᱽᱱᱟᱜᱚᱨᱤ ᱛᱮ ᱛᱟᱦᱮᱱ ᱠᱟᱱᱟ᱾ ᱟᱫᱚ ᱚᱱᱮ ᱚᱸᱰᱮ ᱡᱩᱫᱤ ᱯᱟᱥᱮ ᱨᱮ ᱪᱤᱠᱤ ᱛᱮᱦᱚᱸ ᱡᱩᱫᱤ ᱛᱟᱦᱮᱸ ᱠᱚᱜᱼᱟ, ᱚᱱᱟ ᱫᱚ ᱚᱵᱚᱥᱥᱳᱭ ᱥᱚᱨᱠᱟᱨ ᱵᱮᱯᱟᱨ, ᱚᱱᱟ ᱢᱟ ᱟᱹᱰᱤ ᱩᱛᱟᱹᱨ᱾ ᱟᱫᱚ ᱫᱚ ᱪᱤᱠᱟᱹᱜ ᱠᱟᱱᱟ, ᱵᱤᱥᱮᱥ ᱠᱚᱨᱮ ᱵᱮᱝᱜᱚᱞ ᱠᱷᱚᱱ ᱡᱟᱦᱟᱸᱭ ᱠᱚ ᱦᱤᱡᱩᱜ ᱠᱟᱱᱟ, ᱫᱮᱵᱽᱱᱟᱜᱚᱨᱤ ᱛᱚ ᱩᱱᱟᱹᱜ ᱫᱚ ᱵᱟᱠᱚ ᱯᱟᱲᱦᱟᱣ ᱫᱟᱲᱮᱭᱟᱜ ᱠᱟᱱᱟ ᱥᱮ᱾ ᱟᱫᱚ ᱪᱮᱫ ᱠᱚ ᱞᱟᱹᱭ ᱠᱟᱫᱟ, ᱪᱮᱫ ᱤᱱᱥᱴᱨᱟᱠᱥᱚᱱ ᱢᱮᱱᱟᱜᱼᱟ, ᱚᱱᱟ ᱫᱚ ᱱᱟᱜ ᱠᱷᱟᱡ ᱵᱟᱠᱚ ᱵᱩᱡᱽ ᱫᱟᱲᱮᱭᱟᱜ ᱠᱟᱱᱟ᱾ ᱦᱳᱭ, ᱤᱝᱨᱮᱡᱤ ᱛᱮᱦᱚᱸ ᱛᱟᱦᱮᱸ ᱞᱮᱱᱠᱷᱟᱱ ᱠᱚ ᱵᱩᱡᱽ ᱫᱟᱲᱮᱭᱟᱜᱼᱟ᱾ ᱟᱫᱚ ᱫᱮᱵᱽᱱᱟᱜᱚᱨᱤ ᱫᱚ ᱟᱞᱮ ᱚᱸᱰᱮ ᱠᱚᱫᱚ ᱢᱟᱱᱮ ᱩᱱᱟᱹᱜ ᱠᱚ ᱯᱨᱚᱪᱚᱞᱚᱱ ᱜᱮ ᱵᱟᱹᱱᱩᱜᱼᱟ᱾ ᱟᱨ ᱚᱸᱰᱮ ᱡᱟᱦᱟᱸ ᱨᱮ ᱱᱤᱛᱚᱜ ᱥᱤᱫᱩ ᱠᱟᱹᱱᱦᱩ ᱢᱩᱴᱷᱟᱹᱱ ᱵᱚᱱ ᱧᱮᱞ ᱮᱫᱟ, ᱚᱸᱰᱮ ᱠᱷᱚᱱ ᱜᱮ ᱛᱤᱸᱜᱩ ᱠᱟᱛᱮ ᱠᱤ ᱚᱸᱰᱮ ᱠᱤᱱ ᱨᱚᱲ ᱞᱮᱫᱟ ᱥᱮ ᱚᱠᱟ ᱯᱞᱮᱥ ᱠᱷᱚᱱ ᱠᱤᱱ ᱨᱚᱲ ᱞᱮᱫᱟ? ᱚᱱᱟ ᱡᱟᱦᱟᱸ ᱥᱤᱫᱩ ᱠᱟᱹᱱᱦᱩ ᱯᱟᱨᱠ ᱵᱚᱱ ᱧᱮᱞᱮ ᱠᱟᱱᱟ, ᱦᱮᱸ, ᱦᱮᱸ᱾ ᱚᱱᱟ ᱮᱨᱤᱭᱟ ᱨᱮᱜᱮ ᱡᱟᱦᱟᱸ ᱛᱤᱦᱤᱧ ᱞᱮᱠᱟᱱ ᱫᱤᱱ ᱨᱮ, ᱦᱮᱸ, ᱦᱮᱸ᱾ 30 ᱡᱩᱱ 1855 ᱵᱚᱱ ᱡᱟᱨᱣᱟ ᱞᱮᱱᱟ᱾ ᱦᱮᱸ, ᱦᱮᱸ, ᱦᱮᱸ᱾ ᱚᱱᱟ ᱯᱟᱨᱠ ᱜᱨᱟᱣᱩᱱᱰ ᱫᱚ ᱢᱮᱱᱟᱜ ᱜᱮ, ᱦᱮᱸ, ᱚᱱᱟ ᱥᱟᱶᱛᱮ ᱡᱟᱦᱟᱸ ᱥᱴᱮᱰᱤᱭᱟᱢ, ᱦᱳᱭ, ᱦᱳᱭ, ᱫᱚᱱᱚ ᱪᱟᱨᱚ ᱛᱚᱨᱚᱯ, ᱦᱮᱸ, ᱦᱮᱸ, ᱦᱮᱸ᱾ ᱪᱟᱨᱚ ᱫᱤᱥᱟ ᱨᱮ, ᱦᱮᱸ᱾ ᱚᱱᱟ ᱫᱚ ᱯᱟᱹᱦᱤᱞ ᱫᱚ ᱡᱚᱞ ᱡᱚᱝᱜᱚᱞ ᱜᱮ ᱛᱟᱦᱮᱸ ᱠᱟᱱᱟ᱾ ᱦᱮᱸ, ᱦᱮᱸ᱾ ᱱᱤᱛᱚᱜ ᱱᱚᱣᱟ ᱠᱚ 2000 ᱠᱷᱚᱱ ᱥᱮ 2000 ᱞᱟᱦᱟ ᱠᱷᱚᱱ ᱜᱮ ᱱᱚᱣᱟ ᱛᱷᱚᱲᱟ ᱜᱟᱱ ᱚᱸᱰᱮᱱᱟᱜ ᱠᱟᱨᱡᱚᱠᱨᱚᱢ ᱦᱩᱭᱩᱜ ᱠᱟᱱ ᱠᱷᱟᱹᱛᱤᱨ ᱛᱮ, ᱦᱮᱸ, ᱦᱮᱸ᱾ ᱥᱚᱨᱠᱟᱨ ᱥᱮᱫ ᱠᱷᱚᱱ ᱛᱷᱚᱲᱟ ᱯᱟᱦᱟᱞ ᱤᱭᱟᱹᱛᱮ ᱥᱟᱯᱷ ᱥᱟᱯᱷᱟᱭ ᱦᱩᱭᱩᱜ ᱠᱟᱱᱟ᱾ ᱦᱳᱭ, ᱦᱳᱭ᱾ ᱛᱚ ᱯᱟᱹᱦᱤᱞ ᱫᱚ ᱚᱸᱰᱮ ᱫᱚ ᱯᱩᱨᱟᱹ ᱡᱚᱝᱜᱚᱞ ᱡᱷᱟᱲ ᱛᱟᱦᱮᱸ ᱠᱟᱱᱟ, ᱟᱪᱪᱷᱟ᱾ ᱯᱩᱨᱟᱹ ᱫᱷᱤᱨᱤ ᱛᱟᱦᱮᱸ ᱠᱟᱱᱟ᱾ ᱦᱮᱸ, ᱦᱮᱸ᱾ ᱟᱫᱚ ᱚᱱᱟ ᱫᱚ ᱚᱱᱟ ᱮᱨᱤᱭᱟ ᱨᱮᱜᱮ ᱠᱚ ᱫᱩᱲᱩᱵ ᱞᱮᱱᱟ᱾ ᱟᱪᱪᱷᱟ᱾ ᱦᱳᱭ, ᱟᱫᱚ ᱱᱤᱨᱫᱤᱥᱴᱚ ᱚᱸᱰᱮ ᱡᱟᱭᱜᱟ ᱫᱚ ᱵᱟᱝ, ᱟᱫᱚ ᱚᱱᱟ ᱮᱨᱤᱭᱟ ᱨᱮᱱᱟᱜ ᱦᱳᱭ, ᱚᱱᱟ ᱮᱨᱤᱭᱟ ᱠᱟᱱ ᱜᱮᱭᱟ᱾ ᱛᱚ ᱚᱸᱰᱮ ᱫᱚ ᱥᱮᱱᱴᱟᱨ ᱯᱚᱭᱮᱱᱴ ᱞᱮᱠᱟ ᱠᱟᱱ ᱜᱮᱭᱟ, ᱦᱮᱸ, ᱟᱵᱚᱣᱟᱜ ᱯᱟᱹᱨᱥᱤ ᱦᱮᱸ, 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 ᱥᱮᱱᱴᱟᱨ ᱯᱚᱭᱮᱱᱴ ᱠᱟᱱ ᱜᱮᱭᱟ᱾ ᱞᱮᱠᱤᱱ ᱚᱱᱟ ᱟᱥᱯᱟᱥ ᱨᱮ ᱵᱚᱱ ᱧᱮᱞᱮᱫ ᱠᱟᱱ ᱥᱴᱮᱰᱤᱭᱟᱢ ᱦᱚᱸ, ᱦᱮᱸ᱾ ᱱᱚᱛᱮ ᱯᱷᱩᱴᱵᱚᱞ ᱥᱴᱮᱰᱤᱭᱟᱢ, ᱦᱮᱸ, ᱯᱷᱩᱴᱵᱚᱞ ᱤᱭᱟᱹ ᱦᱚᱸ, ᱦᱮᱸ, ᱦᱮᱸ᱾ ᱢᱮᱪ ᱦᱩᱭᱩᱜᱼᱟ, ᱥᱮ ᱪᱟᱨᱚ ᱛᱚᱨᱚᱯ ᱜᱮ ᱢᱤᱫᱴᱮᱱ ᱥᱮᱱᱴᱟᱨ ᱯᱚᱭᱮᱱᱴ ᱛᱟᱦᱮᱸ ᱠᱟᱱᱟ᱾ ᱛᱚ ᱚᱱᱟ ᱤᱭᱟᱹᱛᱮ ᱚᱱᱟ ᱟᱫᱷᱟᱨ ᱛᱮᱜᱮ ᱚᱸᱰᱮ ᱥᱤᱫᱩ ᱠᱟᱹᱱᱦᱩ ᱟᱜ ᱫᱚ ᱯᱨᱚᱛᱤᱢᱟ ᱵᱮᱱᱟᱣ ᱟᱠᱟᱱ ᱜᱮᱭᱟ᱾ ᱟᱪᱪᱷᱟ, ᱱᱚᱜᱼᱚ ᱱᱚᱰᱮ ᱱᱤᱛᱚᱜ ᱡᱟᱦᱟᱸ ᱨᱮ ᱱᱚᱰᱮ ᱢᱮᱱᱟᱜ ᱯᱮᱭᱟ, ᱚᱱᱟ ᱫᱚ ᱯᱟᱹᱦᱤᱞ ᱩᱛᱟᱹᱨ ᱠᱷᱚᱱ ᱩᱱᱠᱩ ᱠᱚ ᱡᱟᱦᱟᱸᱭ ᱠᱚ ᱛᱟᱦᱮᱸ ᱠᱟᱱᱟ, ᱩᱱ ᱫᱚ ᱱᱚᱰᱮ ᱜᱮᱠᱚ ᱛᱟᱦᱮᱸ ᱠᱟᱱᱟ ᱥᱮ ᱮᱴᱟᱜ ᱡᱟᱦᱟᱸ ᱡᱟᱭᱜᱟ ᱠᱚᱨᱮ ᱠᱚ ᱛᱟᱦᱮᱸ ᱠᱟᱱᱟ? ᱚᱸᱰᱮ ᱩᱱᱠᱤᱱᱟᱜ ᱢᱩᱞ ᱡᱟᱦᱟᱸ ᱯᱨᱚᱛᱤᱢᱟ ᱢᱮᱱᱟᱜ ᱠᱤᱱᱟ ᱚᱲᱟᱜ ᱨᱮ, ᱥᱟᱨ, ᱦᱮᱸ᱾ ᱚᱸᱰᱮ ᱜᱮ ᱢᱩᱞ ᱚᱲᱟᱜ ᱫᱚ᱾ ᱟᱪᱪᱷᱟ, ᱟᱪᱪᱷᱟ᱾ ᱢᱩᱞ ᱚᱲᱟᱜ ᱫᱚ᱾ ᱚ᱾ ᱱᱚᱰᱮ ᱫᱚ ᱟᱞᱮ ᱛᱟᱭᱚᱢ ᱛᱮ ᱟᱞᱮᱭᱟᱜ ᱡᱟᱭᱜᱟ ᱦᱟᱥᱟ ᱠᱟᱱ ᱜᱮᱭᱟ᱾ ᱦᱮᱸ, ᱦᱮᱸ᱾ ᱛᱚ ᱴᱟᱭᱤᱯ ᱠᱚ ᱵᱮᱱᱟᱣ ᱟᱠᱟᱫ᱾ ᱚ, ᱟᱪᱪᱷᱟ᱾ ᱢᱩᱞ ᱚᱲᱟᱜ ᱫᱚ ᱵᱟᱵᱚᱱ ᱧᱮᱞᱮᱫ ᱠᱟᱱ, ᱦᱮᱸ, ᱦᱮᱸ᱾ ᱚᱱᱟ ᱠᱟᱱ ᱜᱮᱭᱟ, ᱡᱟᱦᱟᱸ ᱯᱨᱚᱛᱤᱢᱟ ᱢᱮᱱᱟᱜᱼᱟ᱾ ᱦᱮᱸ, ᱚᱱᱟ ᱠᱟᱱ ᱜᱮᱭᱟ᱾ ᱟᱪᱪᱷᱟ, ᱟᱫᱚ ᱢᱟᱱᱮ ᱱᱚᱣᱟ ᱟᱛᱳ ᱨᱮ ᱟᱨᱠᱤ ᱡᱟᱦᱟᱸ, ᱟᱫᱚ ᱢᱩᱨᱢᱩ ᱯᱟᱹᱨᱤᱥ ᱵᱟᱫ ᱛᱮ ᱟᱨᱚ ᱮᱴᱟᱜ ᱠᱚ ᱢᱮᱱᱟᱜ ᱠᱚᱣᱟ ᱥᱮ ᱵᱟᱝ? ᱵᱟᱝ, ᱢᱩᱨᱢᱩ ᱫᱚ ᱟᱞᱮ ᱜᱷᱟᱨᱚᱸᱡᱽ ᱢᱚᱛᱚ᱾ ᱱᱚᱣᱟ ᱟᱛᱳ ᱨᱮ ᱡᱚᱛᱚ ᱟᱯᱮ ᱜᱮ? ᱟᱫᱚ ᱱᱚᱣᱟ ᱟᱛᱳ ᱨᱮ ᱟᱫᱚ ᱟᱭᱢᱟ ᱜᱟᱱ ᱛᱚ ᱦᱚᱲ ᱢᱮᱱᱟᱜ ᱠᱚᱜᱮᱭᱟ᱾ ᱦᱮᱸ, ᱢᱩᱨᱢᱩ ᱫᱚ ᱟᱞᱮ ᱜᱷᱟᱨᱚᱸᱡᱽ ᱢᱚᱛᱚ ᱢᱮᱱᱟᱜ ᱞᱮᱭᱟ᱾ ᱦᱮᱸ᱾ ᱟᱨ ᱟᱛᱳ ᱨᱮᱫᱚ ᱦᱟᱸᱥᱫᱟ, ᱦᱮᱸ, ᱦᱮᱸ, ᱦᱮᱸ᱾ ᱵᱮᱥᱨᱟ, ᱦᱮᱸ᱾ ᱢᱟᱨᱟᱱᱰᱤ, ᱚ᱾ ᱟᱵᱚᱣᱟᱜ ᱟᱹᱨᱤᱪᱟᱹᱞᱤ ᱥᱮ, ᱦᱮᱸ, ᱟᱵᱚᱣᱟᱜ ᱯᱟᱹᱨᱤᱥ ᱢᱮᱱᱟᱜ ᱛᱟᱵᱚᱱᱟ, ᱦᱳᱭ, ᱦᱳᱭ᱾ ᱡᱚᱛᱚ ᱞᱮᱠᱟ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱛᱤᱱᱟᱹᱜ ᱜᱟᱱ ᱱᱚᱰᱮ ᱱᱟᱠᱷᱟᱡ ᱚᱲᱟᱜ ᱜᱟᱱ ᱢᱮᱱᱟᱜᱼᱟ? ᱟᱵᱟᱫᱤ ᱢᱮᱱᱟᱜᱼᱟ, ᱯᱚᱯᱩᱞᱮᱥᱚᱱ ᱟᱵᱚ ᱟᱹᱫᱤᱵᱟᱹᱥᱤᱭᱟᱜ ᱦᱚᱲ ᱦᱚᱯᱚᱱᱟᱜ 90ᱴᱤ ᱚᱲᱟᱜ, 90 ᱯᱚᱧᱪᱟᱭᱮᱛ᱾ ᱱᱚᱰᱮ ᱩᱱᱟᱹᱜ ᱢᱮᱱᱟᱜᱼᱟ? ᱦᱮᱸ᱾ ᱟᱪᱪᱷᱟ, ᱛᱩᱲᱩᱠ ᱠᱚᱦᱚᱸ ᱢᱮᱱᱟᱜ ᱠᱚᱣᱟ? ᱦᱮᱸ, ᱢᱮᱱᱟᱜ ᱠᱚᱣᱟ᱾ ᱢᱮᱥᱟᱢᱤᱥᱤ ᱦᱮᱱᱟᱜ ᱠᱚᱣᱟ ᱚᱱᱠᱟ? ᱦᱮᱸ, ᱢᱟᱱᱮ ᱢᱤᱫ ᱴᱚᱞᱟ, ᱵᱟᱨ ᱴᱚᱞᱟ ᱢᱮᱱᱟᱜᱼᱟ᱾ ᱢᱤᱫ ᱥᱟᱭᱤᱰ ᱨᱮ, ᱩᱱᱠᱩ ᱟᱞᱟᱜᱽ ᱥᱟᱭᱤᱰ ᱨᱮ᱾ ᱢᱤᱠᱥ ᱫᱚ ᱵᱟᱹᱱᱩᱜ ᱜᱮᱭᱟ᱾ ᱟᱞᱟᱜᱽ ᱟᱞᱟᱜᱽ ᱴᱚᱞᱟ ᱢᱮᱱᱟᱜᱼᱟ, ᱟᱵᱚ ᱦᱚᱲ ᱦᱚᱯᱚᱱᱟᱜ ᱟᱞᱟᱜᱽ ᱴᱚᱞᱟ ᱢᱮᱱᱟᱜᱼᱟ᱾ ᱟᱞᱮ ᱡᱚᱠᱷᱚᱱ ᱦᱟᱱᱟ ᱢᱤᱫ ᱫᱷᱟᱣ ᱥᱤᱫᱩ ᱠᱟᱹᱱᱦᱩ ᱚᱱᱟ ᱛᱩᱲᱩᱠᱟᱜ ᱯᱚᱨᱚᱵᱽ ᱥᱚᱢᱚᱭ ᱵᱟᱠᱚ ᱤᱭᱟᱹ ᱵᱟᱲᱟ ᱞᱮᱫᱟ? ᱦᱮᱸ᱾ ᱢᱩᱴᱷᱟᱹᱱ ᱠᱚ᱾ ᱩᱱ ᱥᱚᱢᱚᱭ ᱞᱮ ᱦᱮᱡ ᱞᱮᱱᱟ, ᱟᱞᱮ ᱫᱚ ᱥᱟᱵᱚᱞ ᱴᱟᱵᱚᱞ ᱜᱟᱹᱛᱤ ᱢᱟᱹᱛᱤ ᱠᱚᱛᱮ ᱞᱮ ᱦᱮᱡ ᱞᱮᱱᱟ᱾ ᱦᱮᱸ᱾ ᱛᱟᱨᱯᱚᱨ ᱩᱱᱠᱩ ᱛᱩᱲᱩᱠᱟᱜ ᱢᱚᱥᱡᱤᱫ ᱠᱚᱨᱮᱱᱟᱜ ᱢᱟᱭᱤᱠ ᱠᱚᱞᱮ ᱨᱟᱹᱯᱩᱫ ᱠᱟᱫᱟ, ᱫᱩᱣᱟᱹᱨ ᱠᱚᱞᱮ ᱨᱟᱹᱯᱩᱫ, ᱪᱮᱛᱟᱱ ᱨᱮ ᱫᱮᱡ ᱠᱟᱛᱮ ᱚᱱᱟ ᱰᱷᱟᱹᱞᱟᱹᱭ ᱛᱟᱦᱮᱸ ᱠᱟᱱᱟ ᱥᱮ, ᱮᱠᱫᱚᱢ ᱥᱟᱵᱚᱞ ᱛᱮ ᱨᱟᱹᱯᱩᱫ ᱠᱟᱫᱟ, ᱛᱟᱨᱯᱚᱨ ᱚᱲᱟᱜ ᱠᱚᱞᱮ ᱮᱠᱫᱚᱢ ᱫᱷᱟᱥᱠᱟᱣ ᱪᱟᱵᱟ ᱞᱮᱫ ᱛᱟᱠᱚᱣᱟ᱾ ᱟᱫᱚ ᱩᱱᱠᱩ ᱫᱚ ᱚᱠᱟ ᱦᱟᱱᱛᱮ ᱧᱚᱜ ᱠᱚ ᱛᱟᱦᱮᱱ ᱠᱟᱱᱟ? ᱦᱮᱸ, ᱦᱮᱸ, ᱩᱱᱠᱩ᱾ ᱦᱚᱸ᱾ ᱱᱚᱣᱟ ᱠᱚᱨᱮ ᱢᱮᱱᱟᱜ ᱠᱚᱣᱟ᱾ ᱟᱪᱪᱷᱟ, ᱚᱱᱟ ᱟᱨ ᱢᱤᱫᱴᱟᱝ ᱡᱟᱦᱟᱸ ᱜᱷᱚᱴᱚᱱᱟ, ᱚᱱᱟ ᱡᱟᱦᱟᱸ ᱨᱟᱢᱮᱥᱣᱚᱨ ᱢᱩᱨᱢᱩᱣᱟᱜ ᱜᱷᱚᱴᱚᱱᱟ, ᱚᱱᱟᱴᱟᱜ ᱫᱚ ᱛᱤᱱᱟᱹᱜ ᱴᱟ ᱪᱮᱫ ᱪᱤᱠᱟᱹᱭᱮᱱᱟ ᱚᱱᱟ ᱫᱚ? ᱚᱱᱟ ᱢᱟᱛᱚ ᱡᱚᱛᱚ ᱦᱚᱲ ᱜᱮᱵᱚᱱ ᱢᱟᱱᱟᱣ ᱞᱮᱫ ᱜᱮᱭᱟ, ᱥᱤᱵᱤᱟᱭ ᱡᱟᱸᱪ ᱦᱩᱭ ᱦᱳᱭ, ᱞᱮᱱᱟ᱾ ᱦᱳᱭ᱾ ᱞᱮᱠᱤᱱ ᱨᱟᱡᱽ ᱥᱚᱨᱠᱟᱨ ᱦᱚᱸ ᱥᱤᱵᱤᱟᱭ ᱡᱟᱸᱪ ᱢᱟ ᱧᱩᱛᱩᱢ ᱛᱮ ᱢᱟ ᱥᱤᱵᱤᱟᱭ ᱡᱟᱸᱪ ᱨᱮᱭᱟᱜ ᱚᱱᱩᱥᱚᱝᱥᱟ ᱞᱮᱫ ᱜᱮᱭᱟ᱾ ᱟᱪᱪᱷᱟ᱾ ᱞᱮᱠᱤᱱ ᱚᱱᱩᱥᱚᱝᱥᱟ ᱠᱟᱛᱮ ᱢᱟ ᱪᱮᱫ ᱦᱚᱸ ᱵᱟᱝ ᱦᱩᱭ ᱞᱮᱱᱟ᱾ ᱪᱮᱫ ᱦᱚᱸ ᱵᱟᱝ᱾ 2021 ᱠᱷᱚᱱ, 2020 ᱨᱮ ᱜᱷᱚᱴᱚᱱᱟ ᱜᱷᱚᱴᱟᱣ ᱞᱮᱱᱟ᱾ 2020 ᱠᱷᱚᱱ 2023 ᱦᱩᱭᱱᱟ, ᱡᱮᱭᱥᱮ ᱠᱤ ᱣᱮᱭᱥᱮ ᱜᱮ᱾ ᱟᱞᱮ ᱥᱮᱫ ᱦᱚᱸ, ᱟᱞᱮ ᱯᱚᱨᱤᱵᱟᱨ ᱠᱚ ᱞᱮ ᱢᱟᱱ ᱠᱮᱫᱟ, ᱱᱚᱣᱟ ᱪᱮᱫ ᱫᱚ ᱪᱤᱠᱟᱹᱭᱮᱱᱟ? ᱢᱮᱱᱠᱷᱟᱱ ᱚᱱᱠᱟ ᱠᱟᱛᱮ ᱠᱟᱛᱮ ᱱᱚᱣᱟ ᱫᱚ ᱪᱟᱵᱟᱭᱮᱱᱟ᱾ ᱵᱟᱝ ᱦᱩᱭ ᱞᱮᱱᱟ, ᱢᱟᱱᱮ ᱪᱮᱫ ᱦᱚᱸ ᱵᱟᱝ ᱦᱩᱭ ᱞᱮᱱᱟ᱾ ᱟᱨ ᱟᱫᱚ ᱢᱟᱱᱮ ᱟᱭ ᱩᱢᱟᱹᱱ ᱛᱮ ᱡᱟᱦᱟᱸ ᱫᱚ ᱢᱟᱱᱮ ᱦᱚᱲᱟᱜ ᱢᱚᱪᱟᱛᱮ ᱥᱮ ᱪᱮᱫ, ᱢᱟᱱᱮ ᱮᱠᱪᱩᱭᱮᱞ ᱜᱷᱚᱴᱚᱱᱟ ᱪᱮᱫᱠᱟ? ᱢᱤᱫ ᱜᱩᱥᱴᱤ ᱡᱟᱦᱟᱸ ᱟᱨᱳᱯᱤ ᱞᱮ ᱵᱮᱱᱟᱣ ᱞᱮᱫᱮ, ᱦᱮᱸ᱾ ᱩᱱᱤ ᱠᱩᱪ ᱢᱟᱹᱦᱱᱟᱹ ᱫᱷᱟᱹᱨᱤᱡ ᱛᱟᱦᱮᱸ ᱠᱟᱱᱟ ᱡᱮᱞ ᱨᱮ, ᱦᱮᱸ᱾ ᱟᱫᱚ ᱩᱰᱩᱝ ᱮᱱᱟᱭ᱾ ᱪᱮᱫ ᱞᱮᱠᱟ ᱩᱰᱩᱝ ᱮᱱᱟ, ᱵᱟᱭ ᱩᱰᱩᱝ ᱮᱱᱟ, ᱚᱱᱟ ᱫᱚ ᱟᱵᱚ ᱚᱱᱟ ᱫᱚ ᱟᱞᱮ